ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱥᱟᱞᱟᱜ ᱛᱮᱦᱮᱧ ᱡᱟᱦᱟᱸᱭ ᱢᱮᱱᱟᱜ ᱠᱤᱱᱟ, ᱩᱱᱠᱤᱱ ᱫᱚ ᱟᱹᱰᱤ ᱥᱟᱺᱜᱤᱧ ᱠᱷᱚᱱ ᱠᱤᱱ ᱦᱮᱡ ᱟᱠᱟᱱᱟ᱾ ᱢᱚᱛᱞᱚᱵ ᱳᱰᱤᱥᱟ ᱫᱚ ᱵᱟᱝᱟ, ᱫᱩᱢᱠᱟ ᱠᱷᱚᱱ᱾ ᱩᱱᱠᱤᱱ ᱫᱚ ᱟᱨ ᱚᱠᱚᱭ ᱦᱚᱸ ᱵᱟᱝᱟ, ᱢᱟᱨᱤᱭᱟᱢ ᱦᱮᱢᱵᱨᱚᱢ᱾ ᱡᱚᱦᱟᱨ ᱜᱮ ᱡᱚᱛᱚ ᱠᱚ᱾ ᱢᱟᱨᱤᱭᱟᱢ, ᱦᱤᱡᱩᱜ ᱨᱮ ᱪᱮᱫ ᱦᱚᱸ ᱮᱴᱠᱮᱴᱚᱬᱮ ᱠᱚ ᱵᱟᱭ ᱦᱩᱭ ᱟᱠᱟᱱᱟ ᱛᱚ ᱦᱚᱨ ᱨᱮ? ᱵᱟᱝ᱾ ᱵᱷᱟᱹᱜᱤ ᱛᱮᱜᱮ? ᱵᱮᱥ ᱜᱮ, ᱦᱮᱸ᱾ ᱟᱪᱪᱷᱟ ᱢᱟᱨᱤᱭᱟᱢ, ᱛᱮᱦᱮᱧ ᱯᱷᱟᱥᱴ ᱴᱟᱭᱤᱢ ᱟᱞᱟᱝᱟᱜ ᱤᱱᱴᱟᱨᱵᱷᱤᱭᱩ ᱦᱩᱭᱩᱜ ᱠᱟᱱᱟ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱵᱮᱥ᱾ ᱟᱹᱰᱤ ᱵᱮᱥ᱾ ᱦᱳᱭ᱾ ᱢᱟᱲᱟᱝ ᱢᱟ ᱫᱩᱢᱠᱟ ᱨᱮ ᱠᱟᱹᱢᱤ ᱠᱟᱱ ᱛᱟᱦᱮᱸᱫ ᱵᱤᱱ᱾ ᱢᱚᱛᱞᱚᱵ ᱚᱲᱟᱜ ᱨᱮ ᱚᱠᱚᱭ ᱠᱚ ᱢᱮᱱᱟᱜ ᱠᱚᱣᱟ? ᱫᱩᱢᱠᱟ ᱨᱮᱜᱮ ᱥᱮ ᱚᱲᱟᱜ? ᱵᱟᱝ, ᱫᱩᱢᱠᱟ ᱠᱷᱚᱡ ᱛᱷᱚᱲᱟ ᱞᱟᱦᱟ ᱢᱮᱱᱟᱜᱼᱟ᱾ ᱡᱮ ᱟᱞᱮ ᱫᱚ ᱠᱟᱴᱷᱤᱠᱩᱱᱰ ᱯᱨᱚᱠᱷᱚᱸᱰ ᱞᱮ ᱯᱟᱲᱟᱜ ᱠᱟᱱᱟ᱾ ᱟᱨ ᱵᱟᱹᱞᱤᱭᱟ ᱟᱹᱛᱩ ᱨᱮ᱾ ᱟᱪᱪᱷᱟ, ᱟᱪᱪᱷᱟ᱾ ᱟᱨ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱢᱮᱱᱟᱜ ᱠᱚᱣᱟ, ᱜᱚᱜᱚ ᱢᱮᱱᱟᱭᱟ ᱟᱨ ᱫᱟᱫᱟ ᱛᱟᱠᱚ, ᱦᱤᱞᱤ ᱛᱟᱠᱚ᱾ ᱟᱭᱢᱟ ᱦᱚᱲ ᱢᱮᱱᱟᱜ ᱞᱮᱭᱟ᱾ ᱟᱪᱪᱷᱟ, ᱟᱪᱪᱷᱟ᱾ ᱦᱳᱭ᱾ ᱥᱳ, ᱟᱹᱵᱤᱱ ᱢᱟ ᱟᱸᱡᱚᱢ ᱟᱠᱟᱫ ᱞᱤᱧ ᱡᱮ ᱮᱡ ᱮ ᱦᱤᱨᱳᱭᱤᱱ, ᱦᱤᱨᱳᱭᱤᱱ ᱤᱧ ᱵᱟᱲᱟᱭ ᱦᱤᱥᱟᱹᱵ ᱛᱮ, ᱠᱤᱱᱛᱩ ᱢᱟᱨᱤᱭᱟᱢᱟᱜ ᱟᱹᱰᱤᱜᱟᱱ ᱯᱨᱚᱯᱷᱮᱥᱚᱱ ᱢᱮᱱᱟᱜ ᱛᱟᱭᱟ᱾ ᱛᱚ ᱪᱮᱫ ᱠᱚ ᱢᱮᱱᱟᱜᱼᱟ ᱚᱱᱟ ᱦᱚᱸ ᱵᱟᱲᱟᱭᱟᱵᱚᱱ᱾ ᱥᱳ, ᱦᱤᱨᱳᱭᱤᱱ ᱢᱟᱲᱟᱝ ᱪᱮ ᱟᱨ ᱪᱮᱫ ᱠᱚ ᱚᱱᱟ ᱢᱟᱲᱟᱝ? ᱟᱹᱞᱤᱧ ᱫᱚ ᱱᱤᱭᱟᱹ ᱞᱟᱭᱤᱱ ᱨᱮ ᱦᱤᱡᱩᱜ ᱞᱟᱦᱟᱨᱮ ᱟᱹᱞᱤᱧ ᱫᱚᱞᱤᱧ ᱥᱮᱨᱮᱧᱮᱫ ᱛᱟᱦᱮᱱᱟ᱾ ᱟᱪᱪᱷᱟ᱾ ᱡᱮ ᱟᱹᱰᱤ ᱵᱮᱥ ᱞᱤᱧ ᱟᱹᱭᱠᱟᱹᱣᱮᱫ ᱛᱟᱦᱮᱱᱟ ᱥᱮᱨᱮᱧ᱾ ᱟᱹᱰᱤ ᱞᱤᱧ ᱠᱩᱥᱤᱜ ᱠᱟᱱ ᱛᱟᱦᱮᱱᱟ ᱠᱟᱹᱴᱤᱡ ᱠᱷᱚᱡ ᱜᱮ᱾ ᱟᱨ ᱟᱹᱞᱤᱧ ᱫᱚ ᱥᱮᱨᱮᱧ ᱞᱟᱹᱜᱤᱫ ᱱᱤᱭᱟᱹ ᱞᱟᱭᱤᱱ ᱨᱮᱞᱤᱧ ᱦᱮᱡ ᱞᱮᱱᱟ᱾ ᱢᱮᱱᱠᱷᱟᱡ ᱠᱩᱪᱷᱩ ᱚᱱᱠᱟ ᱜᱮ ᱦᱩᱭᱱᱟ ᱯᱨᱚᱵᱞᱮᱢ, ᱡᱮ ᱥᱮᱨᱮᱧ ᱠᱷᱚᱡ ᱱᱤᱭᱟᱹᱴᱟᱜ ᱨᱮ ᱦᱮᱡ ᱦᱩᱭᱮᱱ ᱛᱤᱧᱟᱹ᱾ ᱟᱪᱪᱷᱟ, ᱥᱮᱨᱮᱧ ᱫᱚ ᱢᱟᱲᱟᱝ ᱥᱤᱝᱜᱟᱨ ᱵᱤᱱ ᱛᱟᱦᱮᱸ ᱞᱮᱱᱟ? ᱦᱳᱭ᱾ ᱟᱪᱪᱷᱟ, ᱛᱤᱱᱟᱹᱜ ᱴᱤ ᱜᱟᱱ ᱥᱟᱱᱛᱟᱲᱤ ᱨᱮ ᱛᱤᱱᱟᱹᱜ ᱴᱤ ᱜᱟᱱ ᱥᱮᱨᱮᱧ? ᱟᱹᱞᱤᱧ ᱫᱚ ᱞᱟᱦᱟ ᱫᱚ ᱵᱟᱹᱞᱤᱧ ᱥᱮᱨᱮᱧ ᱠᱟᱜ ᱛᱟᱦᱮᱱᱟ ᱥᱮᱨᱮᱧ ᱫᱚ᱾ ᱟᱹᱞᱤᱧ ᱫᱚ ᱢᱚᱛᱞᱚᱵ ᱟᱹᱞᱤᱧᱟᱜ ᱤᱪᱪᱷᱟ ᱛᱟᱦᱮᱸ ᱠᱟᱱᱟ ᱠᱤ ᱢᱚᱛᱞᱚᱵ ᱤᱧ ᱦᱚᱸᱧ ᱥᱮᱨᱮᱧᱟ, ᱥᱮ ᱢᱚᱛᱞᱚᱵ ᱤᱧ ᱦᱚᱸ ᱚᱱᱟ ᱨᱩᱯ ᱨᱮᱧ ᱧᱮᱞᱚᱜ ᱥᱟᱱᱟᱭᱮᱫᱤᱧ ᱛᱟᱦᱮᱱᱟ, ᱵᱚᱞᱮᱧ ᱥᱮᱨᱮᱧᱟ᱾ ᱢᱮᱱᱠᱷᱟᱡ ᱛᱟᱭᱚᱢ ᱛᱮᱫᱚ ᱱᱤᱭᱟᱹᱴᱟᱜ ᱞᱟᱭᱤᱱ ᱨᱮᱧ ᱦᱮᱡ ᱮᱱ ᱠᱷᱟᱡ ᱫᱚ ᱱᱤᱛᱚᱜ ᱫᱚ ᱚᱱᱟᱴᱟᱜ ᱫᱚ ᱥᱮᱨᱮᱧ ᱫᱚ ᱱᱤᱛ ᱵᱷᱤᱰᱤᱭᱳ ᱠᱚ ᱵᱮᱱᱟᱣ ᱠᱟᱛᱮ ᱜᱤᱧ ᱥᱮᱨᱮᱧ ᱠᱟᱜᱼᱟ᱾ ᱞᱟᱦᱟ ᱫᱚ ᱵᱟᱹᱧ ᱥᱮᱨᱮᱧ ᱠᱟᱜᱼᱟ ᱵᱷᱤᱰᱤᱭᱳ ᱨᱮ᱾ ᱟᱪᱪᱷᱟ, ᱢᱟᱲᱟᱝ ᱫᱚ ᱦᱤᱨᱳᱭᱤᱱ, ᱛᱟᱨᱯᱚᱨᱮ ᱥᱤᱝᱜᱟᱨ᱾ ᱥᱮᱨᱮᱧ, ᱦᱮᱸ᱾ ᱠᱤᱱᱛᱩ ᱥᱮᱨᱮᱧ ᱤᱪᱪᱷᱟᱹ ᱫᱚ ᱜᱤᱫᱽᱨᱟᱹ ᱠᱷᱚᱱ ᱜᱮ ᱛᱟᱦᱮᱸ ᱠᱟᱱᱟ᱾ ᱦᱳᱭ, ᱦᱳᱭ᱾ ᱥᱮᱨᱮᱧ ᱫᱚ ᱚᱠᱟ ᱴᱷᱮᱱ ᱪᱮᱫᱚᱜ ᱠᱟᱱ ᱛᱟᱦᱮᱸᱫ ᱵᱤᱱ ᱪᱮ ᱱᱮᱪᱟᱨᱟᱞ ᱵᱷᱚᱭᱮᱥ ᱜᱮ ᱛᱟᱵᱤᱱ ᱢᱮᱱᱟᱜᱼᱟ? ᱟᱹᱞᱤᱧ ᱱᱮᱪᱟᱨᱟᱞ ᱵᱷᱚᱭᱮᱥ ᱜᱮ᱾ ᱟᱪᱪᱷᱟ᱾ ᱟᱨ ᱢᱤᱫ ᱫᱚ ᱪᱮᱫ ᱠᱚ ᱢᱮᱱᱟ, ᱥᱠᱩᱞ ᱨᱮ ᱠᱤᱪᱷᱩ ᱪᱷᱟᱲᱟᱣᱮᱫ ᱛᱟᱦᱮᱱᱟ ᱠᱚ᱾ ᱟᱪᱪᱷᱟ᱾ ᱚᱸᱰᱮ ᱠᱷᱚᱡ ᱜᱮ᱾ ᱟᱪᱪᱷᱟ, ᱟᱪᱪᱷᱟ᱾ ᱟᱨ ᱦᱤᱨᱳᱭᱤᱱ ᱫᱚ ᱚᱠᱟ ᱞᱮᱠᱟᱨᱮ, ᱢᱚᱛᱞᱚᱵ, ᱮᱠᱴᱤᱝ ᱭᱟ ᱰᱮᱱᱥ ᱵᱟᱠᱷᱨᱟ ᱠᱚ, ᱟᱞᱵᱟᱢ ᱠᱚᱨᱟᱣ ᱵᱟᱠᱷᱨᱟ ᱚᱠᱟ ᱞᱮᱠᱟᱨᱮ ᱤᱪᱪᱷᱟᱹ ᱦᱮᱡ ᱮᱱᱟ ᱡᱮ ᱵᱟᱝ ᱤᱧ ᱦᱚᱸ ᱠᱚᱨᱟᱣᱟᱹᱧ? ᱟᱹᱞᱤᱧ ᱫᱚ ᱤᱪᱪᱷᱟ ᱵᱟᱝ ᱛᱟᱦᱮᱸ ᱠᱟᱱᱟ ᱡᱮ ᱦᱤᱨᱳᱭᱤᱱ ᱵᱮᱱᱟᱜ ᱨᱮᱱᱟᱜ ᱫᱚ᱾ ᱦᱮᱸ᱾ ᱡᱮ ᱟᱹᱞᱤᱧ ᱫᱚ ᱥᱮᱨᱮᱧ ᱨᱮᱱᱟᱜ ᱟᱹᱞᱤᱧᱟᱜ ᱤᱪᱪᱷᱟ ᱫᱚ, ᱯᱩᱨᱟᱹ ᱤᱪᱪᱷᱟ ᱫᱚ ᱥᱮᱨᱮᱧ ᱛᱟᱦᱮᱸ ᱠᱟᱱᱟ᱾ ᱡᱮ ᱵᱚᱞᱮ ᱤᱧ ᱫᱚ ᱱᱤᱭᱟᱹᱴᱟᱜ, ᱱᱤᱭᱟᱹ ᱞᱟᱭᱤᱱ ᱨᱮᱧ ᱪᱟᱞᱟᱜᱼᱟ, ᱤᱧ ᱫᱚ ᱥᱤᱝᱜᱟᱨᱤᱧ ᱵᱮᱱᱟᱜᱼᱟ᱾ ᱤᱧ ᱫᱚ ᱢᱚᱛᱞᱚᱵ ᱚᱱᱟ ᱤᱪᱪᱷᱟ ᱜᱮ ᱛᱟᱦᱮᱸ ᱠᱟᱱ ᱛᱤᱧᱟᱹ ᱵᱚᱞᱮ ᱤᱧ ᱫᱚ ᱵᱚᱞᱮ ᱥᱤᱝᱜᱟᱨᱤᱧ ᱵᱮᱱᱟᱜᱼᱟ᱾ ᱢᱮᱱᱠᱷᱟᱡ ᱪᱮᱫ ᱞᱮᱠᱟ ᱯᱚᱞᱴᱟᱣ ᱮᱱᱟ ᱡᱮ ᱤᱧ ᱫᱚ ᱚᱱᱟ ᱞᱟᱭᱤᱱ ᱨᱮᱫᱚ ᱵᱟᱹᱧ ᱥᱮᱱ ᱞᱮᱱᱟ, ᱱᱤᱭᱟᱹᱴᱟᱜ ᱞᱟᱭᱤᱱ ᱨᱮᱧ ᱦᱮᱡ ᱮᱱᱟ᱾ ᱢᱚᱛᱞᱚᱵ ᱦᱩᱭᱱᱟ ᱫᱷᱳᱠᱟ ᱤᱧ ᱥᱟᱶ ᱛᱮᱫᱚ᱾ ᱟᱨ ᱪᱮᱫ ᱦᱚᱸ ᱵᱟᱝ᱾ ᱟᱪᱪᱷᱟ, ᱯᱟᱞᱮᱱ ᱢᱟᱨᱤᱢ ᱵᱮᱥ ᱧᱮᱞᱚᱜᱼᱟ ᱚᱱᱟ ᱢᱮᱱᱛᱮ᱾ ᱛᱚ ᱯᱷᱟᱥᱴ ᱪᱟᱱᱥ ᱚᱠᱟ ᱞᱮᱠᱟ ᱨᱮᱵᱤᱱ ᱧᱟᱢ ᱠᱮᱜᱼᱟ? ᱠᱤ ᱚᱠᱚᱭ ᱮᱢᱟᱫ ᱵᱮᱱᱟ ᱯᱷᱟᱥᱴ ᱪᱟᱱᱥ? ᱟᱪᱪᱷᱟ, ᱯᱷᱟᱥᱴ ᱮᱞᱵᱟᱢ ᱫᱚ ᱡᱮ ᱚᱠᱟᱴᱟᱜ ᱟᱹᱞᱤᱧ ᱥᱮᱨᱮᱧ ᱞᱤᱧ ᱢᱮᱱ ᱞᱮᱜᱼᱟ, ᱚᱱᱟ ᱟᱹᱞᱤᱧ ᱞᱤᱧ ᱥᱮᱨᱮᱧ ᱞᱮᱜᱼᱟ, ᱦᱳᱭ᱾ ᱛᱚ ᱠᱩᱪᱷᱩ ᱚᱱᱠᱟ ᱣᱟᱨᱰᱥ ᱛᱟᱦᱮᱸ ᱠᱟᱱᱟ ᱡᱮ ᱟᱹᱞᱤᱧ ᱵᱟᱹᱞᱤᱧ ᱯᱩᱥᱴᱟᱹᱣ ᱫᱟᱲᱮᱭᱟᱜ ᱠᱟᱱ ᱛᱟᱦᱮᱱᱟ, ᱡᱚ ᱠᱞᱤᱭᱟᱨ ᱵᱟᱹᱞᱤᱧ ᱫᱟᱲᱮᱭᱟᱫᱟ᱾ ᱚᱱᱟ ᱠᱷᱟᱹᱛᱤᱨ ᱛᱮ ᱟᱹᱞᱤᱧ ᱫᱚ ᱵᱟᱹᱞᱤᱧ ᱥᱮᱨᱮᱧ ᱞᱮᱜᱼᱟ᱾ ᱵᱟᱹᱞᱤᱧ ᱥᱮᱨᱮᱧ ᱫᱟᱲᱮᱭᱟᱫᱟ, ᱢᱚᱛᱞᱚᱵ ᱠᱞᱤᱭᱟᱨ, ᱢᱚᱛᱞᱚᱵ ᱡᱚ ᱣᱟᱨᱰᱥ ᱢᱮᱱᱟᱜᱼᱟ ᱥᱟᱱᱛᱟᱲ ᱨᱮᱱᱟᱜ ᱠᱩᱪᱷᱩ, ᱚᱱᱟ ᱵᱟᱹᱞᱤᱧ ᱯᱩᱥᱴᱟᱹᱣ ᱫᱟᱲᱮᱭᱟᱜ ᱛᱮ ᱟᱹᱞᱤᱧ ᱞᱤᱧ ᱢᱮᱱ ᱠᱮᱫᱟ ᱵᱟᱹᱞᱤᱧ ᱥᱮᱨᱮᱧᱟ᱾ ᱛᱚᱵᱮ ᱛᱟᱭᱚᱢ ᱛᱮ ᱩᱱᱠᱩ ᱠᱚ ᱢᱮᱱ ᱠᱮᱫᱟ ᱵᱟᱢ ᱥᱮᱨᱮᱧᱟ, ᱛᱚᱵᱮ ᱟᱢ ᱫᱚ ᱦᱤᱨᱳᱭᱤᱱ ᱵᱮᱱᱟᱜ ᱢᱮ᱾ ᱛᱚᱵᱮ ᱟᱹᱞᱤᱧ ᱫᱚ ᱚᱱᱟ ᱥᱮᱨᱮᱧ ᱵᱟᱹᱞᱤᱧ ᱥᱮᱨᱮᱧ ᱞᱮᱫ ᱛᱮ ᱡᱮ ᱟᱹᱞᱤᱧ ᱫᱚ ᱚᱱᱟ ᱠᱚ ᱠᱚᱨᱟᱣ ᱦᱚᱪᱚ ᱠᱮᱫ ᱞᱤᱧᱟᱹ᱾ ᱦᱤᱨᱳᱭᱤᱱ᱾ ᱦᱳᱭ, ᱟᱫᱚ ᱠᱚᱨᱟᱣ ᱦᱩᱭᱱᱟ᱾ ᱛᱟᱨᱯᱚᱨᱮ ᱫᱚ ᱠᱟᱹᱢᱤ ᱧᱟᱢ ᱤᱫᱤᱭᱮᱱᱟ᱾ ᱦᱳᱭ᱾ ᱟᱪᱪᱷᱟ, ᱛᱚ ᱱᱤᱛᱚᱝ ᱫᱷᱟᱹᱵᱤᱡ ᱴᱳᱴᱟᱞ ᱫᱩᱢᱠᱟ ᱯᱟᱥᱴᱟ ᱠᱷᱚᱱ ᱛᱤᱱᱟᱹᱜ ᱴᱤ ᱫᱩᱢᱠᱟ ᱥᱟᱱᱛᱟᱞᱤ ᱥᱚᱝ ᱛᱤᱱᱟᱹᱜ ᱴᱤ ᱵᱤᱱ ᱠᱚᱨᱟᱣ ᱟᱠᱟᱫᱼᱟ? ᱠᱚᱨᱟᱣ ᱠᱟᱜ ᱜᱮᱭᱟᱞᱤᱧ ᱟᱭᱢᱟ ᱠᱤᱪᱷᱩ, ᱡᱮ ᱠᱚᱭᱮᱱᱴ ᱠᱟᱛᱮ ᱫᱚ ᱵᱟᱹᱞᱤᱧ ᱫᱤᱥᱟᱹᱭᱟ᱾ ᱟᱪᱪᱷᱟ, ᱛᱚ ᱡᱚᱠᱷᱚᱱ ᱟᱹᱵᱤᱱ ᱦᱤᱨᱳᱭᱤᱱ ᱵᱤᱱ ᱵᱮᱱᱟᱣ ᱮᱱᱟ, ᱛᱟᱨᱯᱚᱨᱮ ᱚᱲᱟᱜ ᱦᱚᱲ ᱪᱮᱫ ᱠᱚᱠᱚ ᱢᱮᱛᱟᱫ ᱵᱤᱱᱟ ᱥᱮ? ᱥᱮ ᱚᱲᱟᱜ ᱨᱮᱫᱚ ᱯᱩᱨᱟᱹ ᱥᱟᱯᱳᱨᱴ ᱜᱮ᱾ ᱯᱩᱨᱟᱹ ᱥᱟᱯᱳᱨᱴ? ᱦᱳᱭ᱾ ᱛᱚ ᱵᱟᱠᱚ ᱠᱩᱞᱤᱭᱮᱫ ᱵᱮᱱᱟ, ᱟᱢ ᱢᱟ ᱥᱤᱝᱜᱟᱨᱚᱜ ᱠᱟᱱ ᱛᱟᱦᱮᱱᱟᱢ ᱟᱨ ᱦᱤᱨᱳᱭᱤᱱ ᱮᱱᱟᱢ? ᱚᱲᱟᱜ ᱨᱮᱱ ᱫᱚ ᱢᱚᱛᱞᱚᱵ ᱵᱟᱲᱟᱭ ᱠᱟᱱ ᱛᱟᱦᱮᱱᱟᱠᱚ ᱤᱧ ᱫᱚ ᱱᱤᱭᱟᱹ ᱨᱮ ᱤᱪᱪᱷᱟ ᱢᱮᱱᱟᱜ ᱛᱤᱧᱟᱹ᱾ ᱴᱷᱤᱠ ᱜᱮᱭᱟ, ᱢᱮᱱᱠᱷᱟᱡ ᱡᱮᱭᱥᱮ ᱠᱤ ᱯᱚᱞᱴᱟᱣ ᱱᱟ ᱛᱚ, ᱢᱚᱛᱞᱚᱵ ᱠᱤ ᱚᱲᱟᱜ ᱨᱮᱱ ᱫᱚ ᱟᱞᱮ ᱠᱚ, ᱤᱧ ᱥᱩᱴᱤᱝ ᱫᱚ ᱯᱟᱹᱦᱤᱞ ᱫᱚ ᱟᱠᱚ ᱜᱮᱠᱚ ᱤᱫᱤᱭᱮᱫᱤᱧ ᱛᱟᱦᱮᱱᱟ, ᱡᱮ ᱵᱟᱵᱟᱭ ᱤᱫᱤᱭᱮᱫᱤᱧ ᱛᱟᱦᱮᱱᱟ᱾ ᱟᱨ ᱯᱷᱩᱞ ᱥᱟᱯᱳᱨᱴ ᱜᱮᱠᱚ ᱛᱟᱦᱮᱸ ᱠᱟᱱᱟ ᱚᱲᱟᱜ ᱨᱮᱱ ᱫᱚ ᱡᱚᱛᱚ ᱠᱚᱜᱮ᱾ ᱟᱪᱪᱷᱟ, ᱯᱷᱟᱥᱴ ᱴᱟᱭᱤᱢ ᱳᱰᱤᱥᱟ ᱵᱤᱱ ᱦᱮᱡ ᱮᱱᱟ ᱫᱮᱞᱟ ᱜᱟᱛᱮ ᱥᱮᱨᱮᱧ ᱠᱷᱚᱱ ᱜᱮ ᱥᱮ? ᱦᱳᱭ᱾ ᱛᱚ ᱳᱰᱤᱥᱟ ᱨᱮ ᱥᱩᱴᱤᱝ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱳᱰᱤᱥᱟ ᱮᱠᱴᱚᱨ, ᱳᱰᱤᱥᱟ ᱰᱟᱭᱨᱮᱠᱴᱚᱨ, ᱳᱰᱤᱥᱟ ᱢᱤᱭᱩᱡᱤᱠ, ᱡᱚᱛᱚ ᱠᱤᱪᱷᱩ ᱟᱹᱵᱤᱱ ᱵᱟᱠᱷᱨᱟ ᱠᱤᱪᱷᱤ ᱜᱟᱱ ᱠᱟᱹᱴᱤᱡ ᱰᱤᱯᱷᱟᱨᱮᱱᱥ ᱛᱟᱦᱮᱸ ᱞᱮᱱᱟ ᱛᱚ? ᱳᱰᱤᱥᱟ ᱨᱮ ᱦᱮᱡ ᱠᱟᱛᱮ ᱵᱮᱥ ᱜᱮᱞᱤᱧ ᱵᱩᱡᱷᱟᱹᱣᱮᱫᱼᱟ᱾ ᱯᱷᱟᱥᱴ ᱫᱚ ᱤᱧ ᱞᱟᱠᱷᱟᱱ ᱫᱟ ᱟᱹᱜᱩ ᱠᱮᱫ ᱤᱧ᱾ ᱩᱱᱤᱜᱮ ᱟᱹᱜᱩ ᱠᱤᱫᱤᱧ ᱱᱚᱛᱮ᱾ ᱟᱨ ᱧᱮᱞ ᱦᱚᱪᱚ ᱠᱤᱫᱤᱧ, ᱟᱯᱮ ᱥᱟᱶᱛᱮ ᱧᱟᱯᱟᱢ ᱦᱚᱪᱚ ᱠᱤᱫᱤᱧ, ᱟᱯᱮ ᱫᱤᱥᱚᱢᱮ ᱧᱮᱞ ᱦᱚᱪᱚ ᱠᱤᱫᱤᱧᱟ᱾ ᱟᱨ ᱢᱚᱡᱽ ᱜᱮ ᱥᱩᱴᱤᱝ ᱦᱩᱭᱱᱟ, ᱢᱚᱡᱽ ᱜᱮ ᱚᱱᱟ ᱦᱚᱸ ᱪᱟᱞᱟᱣᱱᱟ᱾ ᱟᱪᱪᱷᱟ, ᱚᱰᱤᱭᱮᱱᱥ ᱠᱚ ᱟᱹᱰᱤ ᱵᱷᱟᱹᱜᱤ ᱨᱮᱥᱯᱚᱱᱥ ᱛᱟᱦᱮᱸ ᱞᱮᱱᱟ ᱚᱱᱟ ᱥᱮᱨᱮᱧ ᱨᱮ᱾ ᱛᱟᱨᱯᱚᱨᱮ ᱱᱤᱛᱚᱜ ᱱᱚᱛᱮ ᱨᱮᱵᱚᱱ ᱛᱟᱦᱮᱱᱟ᱾ ᱱᱤᱛᱚᱜ ᱢᱟ ᱢᱟᱨᱤᱭᱟᱢ ᱮᱠᱞᱟ ᱦᱚᱸ ᱳᱰᱤᱥᱟ ᱠᱷᱚᱱ ᱥᱮᱱᱚᱜ ᱦᱤᱡᱩᱜ ᱠᱟᱱᱟ, ᱟᱹᱰᱤ ᱳᱰᱤᱥᱟ ᱦᱚᱲ ᱥᱟᱞᱟᱜ ᱯᱷᱨᱮᱱᱰᱞᱤ ᱪᱟᱵᱟ ᱟᱠᱟᱱᱟ, ᱡᱚᱛᱚ ᱦᱚᱲ ᱥᱟᱞᱟᱜ ᱵᱮᱥ ᱢᱮᱥᱟᱜ ᱠᱟᱱᱟ᱾ ᱦᱳᱭ, ᱱᱚᱛᱮ ᱨᱮ ᱛᱟᱦᱮᱸ ᱛᱟᱦᱮᱸ ᱛᱮ ᱟᱯᱮ ᱥᱮᱫ ᱞᱮᱠᱟ ᱜᱤᱧ ᱨᱚᱲ ᱮᱫᱟ᱾ ᱤᱧ ᱫᱚ ᱟᱞᱮ ᱥᱮᱫ ᱤᱧ ᱪᱟᱞᱟᱣ ᱞᱮᱱᱠᱷᱟᱱ ᱫᱚ ᱟᱞᱮ ᱥᱮᱫ ᱞᱮᱠᱟᱧ ᱨᱚᱲᱟ, ᱟᱯᱮ ᱥᱮᱫ ᱤᱧ ᱦᱮᱡ ᱞᱮᱱᱠᱷᱟᱱ ᱫᱚ ᱟᱯᱮ ᱥᱮᱫ ᱞᱮᱠᱟᱧ ᱨᱚᱲᱟ᱾ ᱟᱪᱪᱷᱟ᱾ ᱦᱳᱭ᱾ ᱛᱚ ᱟᱞᱮ ᱥᱮᱫ ᱮᱢ ᱦᱮᱡ ᱠᱟᱛᱮ ᱟᱞᱮ ᱥᱮᱫ ᱨᱮᱱ ᱦᱚᱲ ᱟᱯᱮ ᱥᱮᱫ ᱨᱮᱭᱟᱜ ᱨᱚᱲ ᱠᱤᱪᱷᱩ ᱜᱟᱱᱮᱢ ᱪᱮᱫ ᱠᱮᱫ ᱠᱚᱣᱟ ᱪᱮ ᱵᱟᱝ? ᱤᱧ ᱱᱚᱛᱮ ᱦᱮᱡ ᱠᱟᱛᱮ ᱤᱧ ᱟᱯᱮ ᱥᱮᱱᱟᱜ ᱜᱤᱧ ᱨᱚᱲᱟ᱾ ᱟᱯᱮ ᱥᱮᱱᱟᱜ ᱫᱚ ᱪᱮᱫ ᱞᱮᱠᱟᱧ ᱪᱮᱫ, ᱟᱞᱮ ᱥᱮᱱᱟᱜ ᱪᱮᱫ ᱞᱮᱠᱟᱧ ᱪᱮᱫ ᱯᱮᱭᱟ? ᱟᱪᱪᱷᱟ, I hope ᱠᱤ ᱠᱤᱪᱷᱩ ᱫᱤᱱ ᱵᱷᱤᱛᱤᱨ ᱨᱮ ᱯᱩᱨᱟᱹ ᱟᱞᱮ ᱥᱮᱫᱟᱜ ᱜᱮ ᱨᱚᱲ ᱢᱮ ᱱᱟᱦᱟᱜ᱾ ᱡᱟᱹᱨᱩᱲ᱾ ᱱᱚᱛᱮ ᱚᱱᱠᱟ ᱜᱮ ᱪᱮᱫ ᱞᱮᱠᱟ, ᱢᱚᱛᱞᱚᱵ, ᱚᱱᱟ ᱡᱟᱹᱨᱩᱲ ᱠᱟᱱ ᱜᱮᱭᱟ ᱡᱮ ᱟᱯᱮ ᱥᱮᱫ ᱫᱚ ᱟᱯᱮ ᱥᱮᱫ ᱞᱮᱠᱟ, ᱟᱞᱮ ᱥᱮᱫ ᱫᱚ ᱟᱞᱮ ᱥᱮᱫ ᱞᱮᱠᱟ᱾ ᱪᱮᱫᱟᱜ ᱛᱮ ᱤᱧ ᱦᱚᱸ ᱦᱟᱱᱛᱮᱱᱟᱜ ᱱᱚᱛᱮᱧ ᱨᱚᱲ ᱠᱷᱟᱡ ᱟᱯᱮ ᱠᱤᱪᱷᱩ ᱵᱟᱯᱮ ᱵᱩᱡᱷᱟᱹᱣᱟ ᱥᱮ ᱤᱧ ᱦᱚᱸ ᱵᱟᱹᱧ ᱵᱩᱡᱷᱟᱹᱣᱟ᱾ ᱚᱱᱟᱛᱮ ᱤᱧ ᱫᱚ ᱱᱚᱛᱮ ᱫᱚ ᱱᱚᱛᱮ, ᱦᱟᱱᱛᱮ ᱫᱚ ᱦᱟᱱᱛᱮ᱾ ᱟᱪᱪᱷᱟ᱾ ᱦᱮᱸ᱾ ᱟᱪᱪᱷᱟ, ᱵᱟᱹᱠᱤ ᱟᱹᱵᱤᱱᱟᱜ ᱮᱠᱴᱤᱝ ᱢᱟ ᱴᱷᱤᱠ ᱪᱟᱹᱞᱩ ᱟᱠᱟᱱᱟ, ᱛᱚ ᱥᱴᱟᱰᱤ ᱠᱚᱫᱚ ᱪᱮᱫ ᱞᱮᱠᱟ, ᱚᱞᱚᱜ ᱯᱟᱲᱦᱟᱣ ᱠᱚ ᱪᱟᱹᱞᱩ ᱟᱠᱟᱱᱟ? ᱥᱴᱟᱰᱤ ᱪᱟᱹᱞᱩ ᱟᱠᱟᱱ ᱜᱮᱭᱟ᱾ ᱟᱪᱪᱷᱟ, ᱪᱮᱫ ᱵᱮᱱ ᱥᱴᱟᱰᱤᱭᱮᱫᱼᱟ ᱱᱤᱛᱚᱝ? ᱟᱹᱞᱤᱧ ᱵᱤᱮ ᱥᱮᱠᱮᱱᱰ ᱤᱭᱟᱨ᱾ ᱟᱪᱪᱷᱟ᱾ ᱦᱳᱭ᱾ ᱟᱹᱰᱤ ᱵᱷᱟᱹᱜᱤ ᱠᱟᱛᱷᱟ᱾ ᱟᱨ ᱛᱚ ᱥᱴᱟᱰᱤ ᱵᱟᱠᱷᱨᱟ ᱴᱟᱭᱤᱢ ᱠᱚᱵᱤᱱ ᱮᱢ ᱫᱟᱲᱮᱭᱟᱜ ᱠᱟᱱ ᱜᱮᱭᱟ, ᱡᱟᱦᱟᱸ ᱠᱤ ᱩᱱᱟᱹᱜ ᱥᱟᱺᱜᱤᱧ ᱡᱟᱨᱱᱤᱭᱮᱫᱼᱟ ᱵᱤᱱ, ᱵᱟᱹᱵᱤᱱ ᱴᱟᱭᱟᱨᱰᱚᱜ ᱠᱟᱱᱟ? ᱮᱢ ᱫᱚ ᱮᱱᱛᱮᱫ ᱦᱩᱭᱩᱜ ᱜᱮᱭᱟ, ᱜᱚᱴᱟ ᱜᱮ ᱧᱮᱞ ᱦᱩᱭᱩᱜ ᱠᱟᱱᱟ᱾ ᱟᱪᱪᱷᱟ᱾ ᱧᱮᱞ ᱠᱟᱛᱮ ᱪᱟᱞᱟᱜ ᱦᱩᱭᱩᱜ ᱠᱟᱱᱟ ᱴᱟᱭᱤᱢ ᱴᱮᱵᱚᱞ᱾ ᱛᱚ ᱳᱰᱤᱥᱟ ᱨᱮ ᱩᱱᱟᱹᱜ ᱥᱟᱺᱜᱤᱧ ᱨᱮᱵᱤᱱ ᱛᱟᱦᱮᱱ ᱠᱟᱱᱟ, ᱚᱲᱟᱜ ᱦᱚᱲ ᱵᱟᱠᱚ ᱯᱷᱳᱱᱟ, "ᱵᱤᱴᱤ, ᱩᱱᱟᱹᱜ ᱥᱟᱺᱜᱤᱧ ᱨᱮ ᱢᱮᱱᱟᱢᱟ, ᱪᱮᱫ ᱞᱮᱠᱟ ᱨᱮ ᱢᱮᱱᱟᱢᱟ?" ᱚᱲᱟᱜ ᱦᱚᱲ ᱫᱚᱠᱚ ᱯᱷᱳᱱ ᱜᱮᱭᱟ ᱡᱮ ᱤᱱᱟᱹ ᱡᱷᱟᱹᱞᱤᱧ ᱦᱤᱡᱩᱜᱼᱟ ᱥᱮ ᱡᱟᱦᱟᱸᱭ ᱜᱮ ᱦᱤᱡᱩᱜᱼᱟ, ᱚᱲᱟᱜ ᱨᱮᱱ ᱦᱚᱲ ᱫᱚ ᱪᱤᱱᱛᱟᱹ ᱵᱷᱟᱹᱵᱤᱛ ᱜᱮᱭᱟ ᱠᱚ ᱡᱮ ᱪᱮᱫ ᱞᱮᱠᱟ ᱢᱮᱱᱟᱭᱟ, ᱪᱮᱫ ᱮ ᱡᱚᱢ ᱮᱫᱟ, ᱪᱮᱫ ᱮ ᱧᱩᱭᱮᱫᱟ, ᱛᱤᱥᱮ ᱦᱤᱡᱩᱜᱼᱟ, ᱛᱤᱥᱮ ᱪᱟᱞᱟᱜᱼᱟ, ᱪᱮᱫ ᱞᱮᱠᱟᱭ ᱛᱟᱦᱮᱱ ᱠᱟᱱᱟ᱾ ᱚᱱᱟ ᱫᱚ ᱡᱚᱛᱚ ᱴᱷᱤᱠ ᱜᱮ, ᱠᱩᱞᱤ ᱜᱮᱭᱟ ᱠᱚ, ᱯᱷᱳᱱ ᱜᱮᱭᱟ ᱠᱚ᱾ ᱟᱪᱪᱷᱟ, ᱢᱤᱫᱴᱟᱝ ᱠᱩᱲᱤ ᱦᱚᱯᱚᱱ ᱮᱠᱮᱞᱟ ᱡᱟᱦᱟᱱᱟᱜ ᱠᱚᱨᱟᱣ, ᱡᱟᱦᱟᱱᱟᱜ ᱜᱮ ᱟᱡᱟᱜ ᱢᱚᱛᱞᱚᱵ ᱚᱞᱚᱜ ᱵᱟᱠᱷᱨᱟ ᱤᱪᱪᱷᱟᱹ ᱢᱮᱱᱟᱜᱼᱟ, ᱡᱟᱦᱟᱱᱟᱜ ᱜᱮ ᱦᱤᱨᱳᱭᱤᱱ, ᱡᱟᱦᱟᱸ ᱯᱷᱤᱞᱰ ᱨᱮᱜᱮ ᱧᱮᱞᱟᱵᱚᱱ, ᱛᱚ ᱟᱡ ᱮᱠᱞᱟ ᱫᱷᱚᱨᱚ ᱱᱚᱝᱠᱟ ᱠᱚ ᱚᱠᱚᱭ ᱥᱟᱯᱳᱨᱴᱟᱨ ᱵᱟᱹᱱᱩᱜ ᱠᱚᱣᱟ, ᱛᱚ ᱟᱡ ᱮᱠᱞᱟ ᱴᱨᱟᱵᱷᱮᱞ ᱭᱟ ᱡᱟᱦᱟᱸ ᱥᱮᱫ ᱥᱮᱱᱚᱜ, ᱛᱤᱱᱟᱹᱜ ᱴᱟ ᱵᱷᱟᱹᱜᱤᱭᱟ, ᱛᱤᱱᱟᱹᱜ ᱴᱟ ᱵᱟᱹᱲᱤᱡᱟ? ᱟᱨ ᱱᱤᱛᱚᱜ ᱡᱤᱱᱤᱥ, ᱱᱤᱛᱚᱜᱟᱜ ᱴᱟᱭᱢᱤᱝ ᱨᱮᱢᱟ ᱟᱹᱰᱤ ᱜᱟᱱ ᱰᱮᱵᱷᱞᱚᱯ ᱟᱠᱟᱱᱟ, ᱡᱟᱦᱟᱸ ᱞᱮᱠᱟ ᱮᱠᱡᱟᱢᱯᱚᱞ ᱟᱹᱵᱤᱱ ᱢᱮᱱᱟᱜ ᱵᱤᱱᱟ, ᱡᱟᱨᱱᱤ ᱟᱵᱤᱱ, ᱛᱚ ᱛᱤᱱᱟᱹᱜ ᱥᱮᱯᱷ ᱟᱹᱵᱤᱱ ᱵᱤᱱ ᱢᱚᱱᱮᱭᱟ ᱟᱨ ᱮᱠᱥᱯᱤᱨᱤᱭᱮᱱᱥ ᱪᱮᱫ ᱵᱤᱱ ᱮᱠᱥᱯᱤᱨᱤᱭᱮᱱᱥ ᱠᱮᱫᱼᱟ ᱱᱚᱣᱟ ᱠᱚᱨᱮ? ᱥᱮᱯᱷ ᱫᱚ ᱵᱟᱹᱱᱩᱜᱼᱟ, ᱢᱮᱱᱠᱷᱟᱱ ᱟᱯᱱᱟᱨ ᱛᱮ ᱥᱮᱯᱴᱤ ᱛᱟᱦᱮᱱ ᱡᱟᱹᱨᱩᱲ ᱠᱟᱱᱟ᱾ ᱟᱪᱪᱷᱟ᱾ ᱟᱨ ᱮᱦᱚᱵ ᱮᱦᱚᱵ ᱡᱚᱵ ᱤᱧ ᱮᱠᱞᱟᱧ ᱴᱨᱟᱵᱷᱮᱞ ᱮᱫ ᱛᱟᱦᱮᱱᱟ, ᱩᱱ ᱡᱚᱠᱷᱟᱡ ᱫᱚ ᱛᱷᱚᱲᱟ ᱠᱤᱪᱷᱩ ᱵᱚᱛᱚᱨᱤᱧ ᱟᱹᱭᱠᱟᱹᱣᱮᱫ ᱛᱟᱦᱮᱱᱟ᱾ ᱟᱨ ᱛᱟᱭᱚᱢ ᱛᱮᱫᱚ ᱟᱨ ᱵᱟᱨ ᱵᱟᱨᱤᱧ ᱦᱮᱡ ᱥᱮᱱ ᱮᱱᱟ, ᱳᱰᱤᱥᱟ ᱫᱩᱢᱠᱟ, ᱳᱰᱤᱥᱟ ᱫᱩᱢᱠᱟ, ᱱᱤᱛ ᱫᱚᱧ ᱦᱮᱣᱟᱭᱮᱱᱟ᱾ ᱱᱤᱛ ᱫᱚ ᱵᱚᱛᱚᱨ ᱛᱤᱱᱟᱹᱜ ᱢᱮᱱᱟᱜ ᱛᱤᱧᱟᱹ ᱛᱚ ᱡᱚᱛᱚ ᱪᱟᱵᱟᱭᱮᱱᱟ᱾ ᱟᱪᱪᱷᱟ, ᱳᱰᱤᱥᱟ ᱨᱮᱱ ᱟᱢᱨᱮᱱ ᱡᱟᱦᱟᱸ ᱛᱤᱱᱟᱹᱜ ᱦᱚᱲ ᱥᱟᱞᱟᱜ ᱮᱢ ᱠᱟᱹᱢᱤ ᱠᱮᱜᱼᱟ, ᱦᱳᱭ᱾ ᱩᱱᱠᱩ ᱵᱷᱤᱛᱨᱤ ᱨᱮ ᱯᱷᱨᱮᱱᱰᱞᱤ ᱡᱟᱹᱥᱛᱤ ᱚᱠᱚᱭ ᱵᱮᱥᱴ ᱯᱷᱨᱮᱱᱰ ᱠᱚᱫᱚᱢ ᱚᱠᱚᱭ ᱠᱚᱢ ᱵᱮᱱᱟᱣ ᱟᱠᱟᱫ ᱠᱚᱣᱟ ᱱᱤᱛᱚᱝ ᱫᱷᱟᱹᱵᱤᱡ? ᱯᱷᱟᱥᱴ ᱫᱷᱟᱣ ᱤᱧ ᱦᱮᱡ ᱮᱱᱟ ᱛᱚ ᱳᱰᱤᱥᱟ᱾ ᱯᱟᱹᱦᱤᱞ ᱫᱚᱧ ᱧᱟᱯᱟᱢ ᱮᱱᱟ ᱡᱮ ᱥᱚᱧᱡᱩ ᱟᱨ ᱨᱟᱡᱮᱱᱫᱨᱚ, ᱩᱱᱠᱤᱱ ᱥᱟᱶ᱾ ᱯᱷᱤᱨ ᱦᱮᱡ ᱮᱱᱟᱹᱧ ᱟᱯᱮ ᱠᱚ ᱥᱟᱶ᱾ ᱟᱫᱚ ᱡᱟᱹᱥᱛᱤ ᱢᱚᱛᱞᱚᱵ ᱟᱯᱮ ᱠᱚ ᱜᱤᱧ ᱧᱮᱞ ᱠᱟᱜ ᱯᱮᱭᱟ᱾ ᱟᱨ ᱱᱚᱰᱮ ᱫᱚ ᱟᱯᱮ ᱠᱚ ᱵᱷᱚᱨᱥᱟ ᱜᱮ ᱵᱚᱞᱮᱧ ᱦᱤᱡᱩᱜ ᱠᱟᱱᱟ, ᱵᱚᱞᱮ ᱟᱯᱮ ᱠᱚ ᱢᱮᱱᱟᱜ ᱯᱮᱭᱟ ᱟᱨ ᱵᱟᱥ᱾ ᱟᱪᱪᱷᱟ, ᱴᱷᱤᱠ ᱜᱮᱭᱟ᱾ ᱟᱨ ᱢᱤᱫᱴᱟᱝ ᱯᱷᱨᱮᱱᱰ ᱦᱚᱸᱭ ᱧᱟᱢ ᱟᱠᱟᱫᱮᱭᱟ ᱱᱚᱰᱮ ᱵᱟᱨᱤᱯᱚᱫᱟ ᱦᱮᱡ ᱠᱟᱛᱮ᱾ ᱩᱱᱤᱭᱟᱜ ᱧᱩᱛᱩᱢ ᱫᱚ ᱵᱟᱹᱧ ᱞᱟᱹᱭᱟ, ᱵᱟᱝᱟ, ᱞᱟᱹᱭ ᱠᱟᱜ ᱠᱟᱹᱱᱟᱹᱧ᱾ ᱵᱟᱝᱟ, ᱵᱟᱝᱟ᱾ ᱡᱚᱛᱚ ᱜᱮ ᱤᱧ ᱫᱚ᱾ ᱯᱤᱭᱟ ᱥᱚᱨᱮᱱ᱾ ᱩᱱᱤ ᱫᱚ ᱟᱥᱟᱢ ᱨᱤᱱᱤᱡ ᱠᱟᱱᱟᱭ ᱟᱨ ᱯᱷᱨᱮᱱᱰᱞᱤ ᱠᱟᱱᱟ ᱠᱤᱱ, ᱟᱨ ᱟᱵᱚ ᱤᱱᱰᱟᱥᱴᱨᱤ ᱨᱤᱱᱤᱡ ᱦᱚᱲ ᱠᱟᱱ ᱜᱮᱭᱟ ᱩᱱᱤ ᱦᱚᱸ᱾ ᱦᱚᱲ ᱢᱟᱱᱮ ᱤᱱᱰᱟᱥᱴᱨᱤ ᱨᱤᱱᱤᱡ ᱡᱟᱦᱟᱸᱭ ᱜᱮ ᱢᱤᱫᱴᱟᱝ ᱵᱮᱥᱴ ᱮᱰᱤᱴᱚᱨ ᱚᱠᱚᱭ ᱵᱩᱡᱷᱟᱹᱣ ᱢᱟ, ᱟᱡᱤᱡ ᱣᱟᱭᱤᱯᱷ᱾ ᱟᱨ ᱵᱟᱨ ᱦᱚᱲ ᱠᱤᱱ ᱠᱚᱢᱯᱞᱮᱱᱟ ᱳᱰᱤᱥᱟ ᱨᱮᱱ, ᱢᱚᱛᱞᱚᱵ ᱳᱰᱤᱥᱟ ᱫᱚ ᱵᱟᱭ ᱵᱷᱟᱹᱜᱤᱭᱟ᱾ ᱛᱚ ᱵᱮᱥ ᱫᱚ ᱚᱠᱟ, ᱫᱩᱢᱠᱟ ᱥᱮ ᱳᱰᱤᱥᱟ? ᱵᱟᱝ, ᱡᱟᱦᱟᱸ ᱞᱮᱠᱟᱛᱮ ᱧᱮᱞᱚᱜ ᱡᱟᱹᱨᱩᱲ ᱠᱟᱱᱟ ᱥᱮ ᱧᱮᱞ ᱟᱵᱚᱱ, ᱜᱚᱴᱟ ᱜᱮ ᱵᱷᱟᱹᱜᱤ ᱫᱚ ᱵᱚᱞᱮ ᱚᱱᱠᱟ ᱫᱚ ᱵᱟᱢ ᱢᱮᱱ ᱫᱟᱲᱮᱭᱟᱜᱼᱟ, ᱱᱤᱭᱟᱹ ᱫᱚ ᱵᱟᱝ ᱵᱷᱟᱹᱜᱤᱭᱟ, ᱱᱤᱭᱟᱹ ᱫᱤᱥᱚᱢ ᱫᱚ ᱵᱟᱝ ᱵᱷᱟᱹᱜᱤᱭᱟ ᱥᱮ ᱦᱟᱱᱟ ᱫᱤᱥᱚᱢ ᱫᱚ ᱵᱟᱝ ᱵᱷᱟᱹᱜᱤᱭᱟ, ᱡᱚᱛᱚ ᱫᱤᱥᱚᱢ ᱵᱷᱟᱹᱜᱤ ᱜᱮᱭᱟ ᱥᱮ ᱵᱮᱥ ᱜᱮᱭᱟ᱾ ᱟᱪᱪᱷᱟ, ᱡᱚᱠᱷᱚᱱ ᱫᱩᱢᱠᱟ ᱠᱷᱚᱱ ᱱᱚᱛᱮ ᱦᱮᱡ ᱮᱱᱟ ᱵᱮᱱ, ᱦᱮᱸ, ᱛᱚ ᱠᱤᱪᱷᱩ ᱜᱟᱱ ᱫᱩᱢᱠᱟ ᱨᱮᱭᱟᱜ ᱰᱮᱱᱥ ᱯᱮᱴᱟᱨᱱ ᱵᱚᱰᱤ ᱨᱮ ᱛᱟᱦᱮᱸ ᱠᱚᱜ ᱜᱮᱭᱟ, ᱫᱩᱢᱠᱟ ᱨᱮᱭᱟᱜ ᱰᱮᱱᱥ ᱯᱮᱴᱟᱨᱱ ᱵᱷᱮᱜᱟᱨ ᱜᱮᱭᱟ, ᱱᱚᱛᱮ ᱨᱮᱭᱟᱜ ᱵᱷᱮᱜᱟᱨ ᱜᱮᱭᱟ, ᱚᱱᱟ ᱫᱚ ᱢᱮᱴᱟᱨ ᱫᱚ ᱵᱟᱝ ᱠᱟᱱᱟ᱾ ᱱᱚᱛᱮ ᱦᱮᱡ ᱠᱟᱛᱮ ᱵᱷᱟᱹᱜᱤ ᱜᱮ ᱠᱚᱨᱟᱣᱮᱫ ᱵᱮᱱ᱾ ᱡᱚᱠᱷᱚᱱ ᱱᱚᱛᱮ ᱠᱷᱚᱱ ᱟᱹᱵᱤᱱ ᱥᱮᱱ ᱠᱟᱛᱮ ᱚᱱᱛᱮ ᱨᱮᱵᱤᱱ ᱮᱱᱮᱡ ᱟᱨ ᱫᱩᱥᱨᱟᱹ ᱥᱩᱴᱤᱝ ᱠᱮᱫ ᱵᱤᱱ ᱫᱩᱢᱠᱟ ᱨᱮ, ᱛᱚ ᱟᱫᱚ ᱵᱟᱠᱚ ᱢᱮᱛᱟᱫ ᱵᱮᱱᱟ, "ᱟᱢ ᱫᱚ ᱳᱰᱤᱥᱟ ᱴᱟᱭᱤᱯ ᱫᱚ ᱪᱮᱫ ᱮᱢ ᱰᱮᱱᱥ ᱮᱫᱟ?" ᱢᱤᱫᱴᱮᱡ ᱧᱮᱞᱚᱜ ᱡᱟᱹᱨᱩᱲ ᱠᱟᱛᱷᱟ ᱡᱮ ᱰᱟᱱᱥ ᱫᱚ ᱢᱚᱛᱞᱚᱵ ᱜᱚᱴᱟ ᱜᱮ ᱢᱤᱫ ᱜᱮᱵᱚᱱ ᱰᱟᱱᱥᱟ᱾ ᱢᱤᱫ ᱜᱮᱵᱚᱱ ᱰᱟᱱᱥ᱾ ᱦᱳᱭ, ᱢᱤᱫ ᱜᱮᱵᱚᱱ ᱰᱟᱱᱥᱟ, ᱴᱷᱤᱠ ᱜᱮᱭᱟ᱾ ᱡᱮ ᱱᱚᱛᱮᱱᱟᱜ ᱥᱮᱨᱮᱧ ᱟᱫᱷᱟᱨ ᱛᱮ ᱱᱚᱛᱮ ᱞᱮᱠᱟ ᱵᱚᱱ ᱰᱟᱱᱥᱟ, ᱴᱷᱤᱠ ᱜᱮᱭᱟ᱾ ᱚᱱᱛᱮᱱᱟᱜ ᱥᱮᱨᱮᱧ ᱟᱫᱷᱟᱨ ᱛᱮ ᱚᱱᱛᱮ ᱞᱮᱠᱟ ᱠᱚ ᱰᱟᱱᱥᱟ᱾ ᱟᱜᱟᱨ ᱱᱤᱭᱟᱹ ᱯᱮᱴᱟᱨᱱ ᱜᱮ ᱚᱱᱛᱮ ᱛᱟᱦᱮᱱ ᱠᱷᱟᱡ, ᱛᱚᱵᱮ ᱩᱱᱠᱩ ᱦᱚᱸ ᱚᱱᱠᱟ ᱜᱮᱠᱚ ᱪᱷᱮᱲᱟ ᱠᱮᱭᱟ᱾ ᱟᱪᱪᱷᱟ, ᱟᱪᱪᱷᱟ᱾ ᱦᱳᱭ, ᱚᱱᱟᱛᱮ ᱰᱟᱱᱥ ᱫᱚ ᱡᱚᱛᱚ ᱢᱤᱫ ᱜᱮᱭᱟ᱾ ᱟᱪᱪᱷᱟ, ᱟᱢ ᱢᱟ ᱫᱩᱢᱠᱟᱢ ᱦᱮᱡ ᱮᱱᱟ, ᱛᱚ ᱟᱞᱮ ᱡᱚᱛᱚ ᱦᱚᱲ ᱫᱩᱢᱠᱟ ᱛᱤᱥᱮᱢ ᱤᱫᱤ ᱞᱮᱭᱟ? ᱪᱚᱞᱚ, ᱟᱯᱮ ᱡᱟᱦᱟᱸ ᱛᱤᱥ ᱯᱮ ᱨᱮᱰᱤ ᱜᱮᱭᱟ, ᱩᱱ ᱦᱤᱞᱳᱜ ᱤᱧ ᱤᱫᱤ ᱯᱮᱭᱟ ᱟᱯᱮ ᱡᱚᱛᱚ ᱠᱚ᱾ ᱟᱨ ᱵᱟᱝᱠᱷᱟᱡ ᱫᱚ ᱚᱯᱥᱚᱨ ᱛᱤᱭᱳᱜᱚᱜ ᱜᱮᱭᱟ᱾ ᱟᱪᱪᱷᱟ, ᱟᱵᱮᱱ ᱥᱟᱱᱛᱟᱲ ᱤᱱᱰᱟᱥᱴᱨᱤ ᱨᱮ ᱡᱟᱦᱟᱸ ᱛᱤᱱᱟᱹᱜ ᱦᱤᱨᱳ ᱦᱤᱨᱳᱭᱤᱱ ᱢᱮᱱᱟᱜ ᱠᱚᱣᱟ, ᱟᱪᱪᱷᱟ, ᱩᱱᱠᱩ ᱵᱷᱤᱛᱤᱨ ᱨᱮ ᱯᱷᱮᱵᱟᱨᱮᱴ ᱫᱚ ᱚᱠᱚᱭ? ᱤᱧ ᱨᱮᱱ ᱯᱷᱮᱵᱟᱨᱮᱴ ᱦᱤᱨᱳ ᱫᱚ ᱵᱤᱨᱥᱟ᱾ ᱵᱤᱨᱥᱟ ᱦᱟᱸᱥᱫᱟ, ᱵᱟᱲᱟᱭ ᱛᱟᱦᱮᱸᱫ᱾ ᱵᱤᱨᱥᱟ ᱫᱟ᱾ ᱟᱪᱪᱷᱟ᱾ ᱟᱹᱰᱤᱧ ᱠᱩᱥᱤᱭᱟᱭᱟ ᱤᱧ ᱫᱚ, ᱢᱚᱛᱞᱚᱵ ᱡᱚᱵ ᱤᱧ ᱵᱷᱤᱰᱤᱭᱳ ᱵᱟᱹᱧ ᱵᱮᱱᱟᱣᱮᱫ ᱛᱟᱦᱮᱱᱟ, ᱥᱟᱹᱨᱤ ᱥᱟᱹᱨᱤᱧ ᱞᱟᱹᱭᱮᱫᱼᱟ, ᱵᱷᱤᱰᱤᱭᱳ ᱵᱟᱹᱧ ᱵᱮᱱᱟᱣᱮᱫ ᱛᱟᱦᱮᱱᱟ, ᱩᱱ ᱠᱷᱚᱱ ᱩᱱᱤ ᱫᱚ ᱢᱚᱛᱞᱚᱵ ᱩᱱᱤᱭᱟᱜ ᱵᱷᱤᱰᱤᱭᱳ ᱟᱹᱰᱤ ᱠᱟᱡᱟᱠ ᱤᱧ ᱠᱩᱥᱤᱭᱟᱜᱼᱟ᱾ ᱟᱨ ᱡᱮ ᱠᱩᱲᱤ ᱠᱚ ᱨᱮᱫᱚ ᱩᱱᱠᱩ ᱫᱤᱫᱤ ᱛᱟᱠᱚ ᱢᱟᱠᱚ ᱯᱷᱮᱵᱟᱨᱮᱴ ᱠᱟᱱ ᱛᱤᱧ ᱜᱮ᱾ ᱟᱨ ᱡᱮ ᱢᱮᱱᱟᱭᱟ ᱢᱚᱧᱡᱩᱨᱤ ᱫᱤ, ᱩᱱᱤᱭᱟᱜ ᱵᱷᱤᱰᱤᱭᱳ ᱢᱚᱛᱞᱚᱵ ᱩᱱᱤᱭᱟᱜ ᱦᱚᱸᱧ ᱠᱩᱥᱤᱭᱟᱜᱼᱟ, ᱡᱮ ᱩᱱᱤᱭᱟᱜ ᱧᱮᱞ ᱠᱟᱛᱮ ᱜᱮ ᱤᱧ ᱫᱚ ᱵᱚᱞᱮ ᱵᱷᱤᱰᱤᱭᱳ ᱤᱧ ᱦᱚᱸ ᱵᱚᱞᱮ ᱩᱱᱤ ᱞᱮᱠᱟ ᱜᱮ ᱠᱩᱪᱷᱩ ᱵᱚᱞᱮ ᱢᱮᱱᱟ ᱤᱧ ᱦᱚᱸ ᱵᱚᱞᱮᱧ ᱵᱮᱱᱟᱣᱟ᱾ ᱟᱪᱪᱷᱟ, ᱟᱹᱰᱤ ᱵᱷᱟᱹᱜᱤ ᱠᱟᱛᱷᱟ᱾ ᱟᱨ ᱵᱚᱞᱤᱣᱩᱰ ᱠᱚ ᱢᱩᱵᱷᱤ ᱧᱮᱞ ᱜᱮᱭᱟ ᱵᱮᱱ? ᱦᱳᱭ, ᱧᱮᱞ ᱜᱮᱭᱟᱞᱤᱧ᱾ ᱩᱱᱠᱩ ᱵᱷᱤᱛᱨᱤ ᱨᱮᱫᱚ ᱯᱷᱮᱵᱟᱨᱮᱴ? ᱩᱱᱠᱩ ᱵᱷᱤᱛᱨᱤ ᱨᱮ ᱟᱭᱢᱟ ᱢᱮᱱᱟᱜ ᱠᱚᱣᱟ᱾ ᱦᱨᱤᱛᱤᱠ ᱨᱳᱥᱚᱱ ᱞᱤᱧ ᱠᱩᱥᱤᱭᱟᱭᱟ ᱟᱨ ᱴᱟᱭᱜᱟᱨ ᱥᱚᱨᱚᱯ᱾ ᱠᱩᱲᱤ ᱠᱚᱨᱮ ᱫᱚ ᱟᱭᱢᱟ ᱞᱤᱧ ᱠᱩᱥᱤᱭᱟᱠᱚᱣᱟ, ᱟᱫᱚ ᱚᱠᱚᱭᱟᱜ ᱞᱤᱧ ᱧᱩᱢᱟ ᱵᱩᱡᱷᱟᱹᱣ ᱛᱮ ᱵᱟᱹᱞᱤᱧ ᱧᱟᱢᱮᱜᱼᱟ᱾ ᱟᱪᱪᱷᱟ, ᱴᱷᱤᱠ ᱜᱮᱭᱟ᱾ ᱟᱪᱪᱷᱟ, ᱛᱚ ᱱᱚᱛᱮᱱᱟᱜ ᱡᱚᱢ ᱧᱩ ᱠᱚ ᱵᱷᱟᱹᱜᱤ ᱜᱮᱭᱟ? ᱦᱳᱭ, ᱡᱚᱢ ᱧᱩ ᱠᱚᱫᱚ ᱵᱷᱟᱹᱜᱤ ᱜᱮᱭᱟ᱾ ᱟᱪᱪᱷᱟ, ᱟᱪᱪᱷᱟ, ᱟᱨ ᱵᱟᱫ ᱵᱟᱹᱠᱤ ᱡᱟᱦᱟᱸ ᱦᱤᱨᱳᱭᱤᱱ ᱠᱚ ᱢᱮᱱᱟᱜ ᱠᱚᱣᱟ ᱫᱩᱢᱠᱟ ᱨᱮ, ᱟᱵᱚᱣᱟᱜ ᱤᱱᱰᱟᱥᱴᱨᱤ ᱢᱟ ᱱᱚᱝᱠᱟ ᱨᱮᱦᱚᱸ ᱦᱩᱰᱤᱧ ᱜᱮᱭᱟ, ᱛᱚ ᱢᱮᱥᱟ ᱠᱟᱛᱮ ᱠᱟᱹᱢᱤ ᱞᱮᱠᱷᱟᱱ I hope ᱠᱤ ᱵᱷᱟᱹᱜᱤ ᱟᱨᱦᱚᱸ ᱢᱟᱲᱟᱝ ᱥᱮᱫ ᱵᱚᱱ ᱠᱟᱹᱢᱤᱭᱟ, ᱱᱚᱣᱟ ᱢᱟ ᱵᱟᱲᱟᱭ ᱜᱮ ᱠᱟᱛᱷᱟ᱾ ᱛᱚ ᱡᱚᱛᱚ ᱦᱚᱲ ᱦᱤᱡᱩᱜ ᱵᱷᱟᱹᱜᱤᱭᱟ ᱥᱮ ᱵᱟᱝᱟ, ᱠᱤ ᱡᱟᱦᱟᱸ ᱞᱮᱠᱟ ᱦᱤᱨᱳ ᱠᱚ ᱦᱩᱭᱮᱱᱟ, ᱦᱤᱨᱳᱭᱤᱱ ᱠᱚ ᱦᱩᱭᱮᱱᱟ, ᱛᱚ ᱩᱱᱠᱩ ᱠᱚ ᱱᱚᱛᱮ ᱦᱮᱡ ᱠᱟᱛᱮ ᱠᱟᱹᱢᱤ? ᱵᱷᱟᱹᱜᱤ ᱜᱮᱭᱟ ᱡᱮ ᱟᱞᱮ ᱥᱮᱫ ᱨᱮᱱ ᱦᱚᱸ ᱦᱤᱨᱳ ᱦᱤᱨᱳᱭᱤᱱ ᱠᱚ ᱢᱮᱱᱟᱜ ᱠᱚᱣᱟ, ᱱᱚᱛᱮ ᱦᱮᱡ ᱠᱟᱛᱮ ᱠᱟᱹᱢᱤ, ᱚᱱᱟ ᱦᱚᱸ ᱵᱷᱟᱹᱜᱤ ᱜᱮᱭᱟ᱾ ᱟᱨ ᱟᱯᱮ ᱥᱮᱫ ᱨᱮᱱ ᱦᱚᱸ ᱢᱮᱱᱟᱜ ᱠᱚᱣᱟ ᱱᱚᱛᱮᱱ ᱠᱚ, ᱱᱚᱛᱮ ᱦᱟᱱᱛᱮ ᱪᱟᱞᱟᱣ ᱠᱟᱛᱮ ᱠᱟᱹᱢᱤ, ᱚᱱᱟ ᱦᱚᱸ ᱵᱷᱟᱹᱜᱤ ᱜᱮᱭᱟ᱾ ᱡᱮ ᱵᱚᱞᱮ ᱚᱱᱟ ᱛᱮᱫᱚ ᱡᱮ ᱟᱵᱚ ᱜᱷᱩᱞ ᱢᱤᱞᱟᱹᱣ ᱠᱟᱛᱮ ᱵᱚᱱ ᱠᱟᱹᱢᱤᱭᱟ᱾ ᱮᱠᱫᱚᱢ᱾ ᱡᱟᱦᱟᱸ ᱠᱚᱢᱤᱭᱩᱱᱤᱴᱤ ᱛᱟᱵᱚᱱ ᱢᱮᱱᱟᱜᱼᱟ, ᱚᱱᱟ ᱥᱴᱨᱚᱝᱚᱜᱼᱟ᱾ ᱦᱮᱸ᱾ ᱟᱪᱪᱷᱟ, ᱴᱷᱤᱠ ᱜᱮᱭᱟ᱾ ᱟᱪᱪᱷᱟ, ᱢᱟᱨᱤᱭᱟᱢ, ᱱᱤᱛᱚᱝ ᱢᱚᱛᱞᱚᱵ ᱨᱤᱥᱮᱱᱴ ᱴᱟᱭᱤᱢ ᱨᱮ᱾ ᱟᱪᱪᱷᱟ, ᱟᱪᱪᱷᱟ, ᱞᱟᱹᱭ ᱵᱤᱱ᱾ ᱱᱤᱛᱚᱝ ᱫᱚ ᱱᱚᱰᱮ ᱫᱚ ᱵᱟᱝᱟ᱾ ᱵᱚᱭᱯᱷᱨᱮᱱᱰ ᱛᱟᱵᱤᱱ ᱢᱮᱱᱟᱭᱟ ᱥᱮ ᱵᱟᱝᱟ? ᱟᱹᱰᱤ ᱢᱩᱥᱠᱤᱞ ᱠᱟᱛᱷᱟ ᱵᱮᱱ ᱠᱩᱞᱤ ᱠᱤᱫᱤᱧᱟ᱾ ᱦᱮᱸ᱾ ᱤᱱᱟᱹᱜ ᱯᱟᱨᱥᱚᱱᱟᱞ ᱠᱟᱛᱷᱟ ᱫᱚ ᱵᱟᱹᱞᱤᱧ ᱥᱮᱭᱟᱨ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱛᱚ ᱟᱨ ᱥᱟᱺᱜᱤᱧ ᱫᱤᱥᱚᱢ ᱠᱷᱚᱱ, ᱵᱩᱨᱩ ᱯᱟᱨᱚᱢ ᱠᱷᱚᱱ, ᱦᱳᱭ᱾ ᱚᱠᱚᱭ ᱛᱤᱥ ᱤᱫᱤ ᱦᱤᱡᱩᱜᱼᱟ ᱥᱮ ᱪᱮᱫ ᱞᱮᱠᱟ ᱱᱚᱝᱠᱟ ᱨᱚᱯᱚᱲ ᱠᱚ ᱵᱟᱝ ᱦᱩᱭᱩᱜ ᱠᱟᱱᱟ ᱚᱲᱟᱜ ᱨᱮ? ᱫᱮᱞᱟ, ᱢᱚᱛᱞᱚᱵ ᱚᱠᱚᱭ ᱵᱟᱠᱚ ᱢᱮᱛᱟᱵᱮᱱ ᱠᱟᱱᱟ ᱠᱤ ᱫᱮᱞᱟ ᱜᱟᱛᱮ, ᱫᱮᱞᱟ ᱤᱫᱤ ᱢᱤᱭᱟᱹᱧ? ᱫᱮᱞᱟ ᱜᱟᱛᱮ, ᱫᱮᱞᱟ ᱤᱫᱤ ᱢᱤᱭᱟᱹᱧ, ᱚᱱᱠᱟ ᱨᱚᱯᱚᱲ ᱠᱚᱫᱚ ᱠᱤᱪᱷᱩ ᱫᱚ ᱵᱟᱝ᱾ ᱟᱪᱪᱷᱟ, ᱟᱪᱪᱷᱟ᱾ ᱛᱚ ᱟᱹᱵᱤᱱ ᱯᱷᱮᱢᱤᱞᱤ ᱨᱮ ᱵᱚᱭᱦᱟ ᱵᱷᱤᱛᱤᱨ ᱨᱮ ᱟᱹᱵᱤᱱ ᱫᱚ ᱦᱩᱰᱤᱧᱟᱵᱤᱱ ᱥᱮ ᱢᱟᱨᱟᱝᱟᱵᱤᱱ? ᱟᱹᱞᱤᱧ ᱦᱩᱰᱤᱧᱟᱞᱤᱧ᱾ ᱡᱚᱛᱚ ᱠᱷᱚᱱ ᱦᱩᱰᱤᱧᱟᱵᱤᱱ? ᱦᱳᱭ᱾ ᱟᱹᱵᱤᱱ ᱠᱷᱚᱱ ᱪᱮᱛᱟᱱ ᱨᱮᱫᱚ ᱢᱮᱱᱟᱜ ᱠᱚᱜᱮᱭᱟ? ᱢᱮᱱᱟᱜ ᱠᱚᱣᱟ᱾ ᱟᱪᱪᱷᱟ, ᱚᱲᱟᱜ ᱯᱟᱥᱴᱟ ᱠᱷᱚᱱ ᱱᱚᱝᱠᱟ ᱵᱟᱠᱚ ᱢᱮᱱᱮᱫᱼᱟ ᱠᱤ ᱵᱟᱯᱞᱟ ᱥᱮ ᱯᱩᱨᱟᱹ ᱟᱨ ᱠᱤᱪᱷᱩ ᱛᱤᱱᱟᱹᱜ ᱫᱤᱱ ᱯᱚᱨᱮ ᱟᱨᱦᱚᱸ ᱣᱮᱴ ᱦᱚᱪᱚᱭᱮᱫ ᱵᱮᱱᱟ ᱠᱚ ᱥᱴᱟᱰᱤ ᱠᱚ, ᱚᱱᱟ ᱠᱚ? ᱟᱹᱞᱤᱧ ᱵᱟᱯᱞᱟ ᱫᱚ ᱟᱹᱰᱤ ᱞᱮᱴ ᱜᱮᱭᱟ᱾ ᱟᱹᱰᱤ ᱞᱮᱴ ᱜᱮᱭᱟ? ᱦᱳᱭ᱾ ᱟᱞᱮ ᱢᱟᱲᱟᱝ ᱤᱱᱰᱟᱥᱴᱨᱤ ᱵᱟᱠᱷᱨᱟ ᱟᱹᱰᱤ ᱜᱟᱱ ᱡᱤᱱᱤᱥ ᱠᱚᱨᱟᱣ ᱨᱮᱭᱟᱜ ᱢᱮᱱᱟᱜᱼᱟ, ᱚᱱᱟ ᱠᱚ ᱠᱚᱨᱟᱣ ᱵᱤᱱ᱾ ᱦᱳᱭ᱾ ᱮᱠᱥᱯᱮᱠᱴᱮᱥᱚᱱ ᱢᱮᱱᱟᱜᱼᱟ᱾ ᱢᱮᱱ ᱡᱤᱱᱤᱥ ᱦᱩᱭᱩᱜ ᱠᱟᱱᱟ, ᱡᱚᱛᱚ ᱢᱚᱛᱞᱚᱵ ᱡᱟᱦᱟᱸ ᱦᱤᱨᱳᱭᱤᱱ ᱢᱮᱱᱟᱜ ᱠᱚᱣᱟ ᱭᱟ ᱡᱟᱦᱟᱸᱭ ᱜᱮ ᱢᱮᱱᱟᱜ ᱠᱚᱣᱟ, ᱛᱚ ᱯᱩᱭᱥᱟᱹ ᱤᱱᱠᱟᱢ ᱠᱟᱛᱮ ᱡᱟᱦᱟᱸ ᱢᱚᱛᱞᱚᱵ ᱠᱤᱪᱷᱩ ᱨᱮᱦᱚᱸ ᱡᱟᱦᱟᱸ ᱯᱮ ᱠᱟᱹᱢᱤ ᱠᱟᱱᱟ ᱵᱮᱱ, ᱥᱴᱟᱰᱤ ᱢᱟ ᱪᱟᱹᱞᱩᱜ ᱠᱟᱱ ᱜᱮᱭᱟ, ᱠᱤᱱᱛᱩ ᱯᱷᱮᱢᱤᱞᱤ ᱨᱮᱭᱟᱜ ᱨᱮᱥᱯᱚᱱᱥᱤᱵᱤᱞᱤᱴᱤ ᱨᱟᱠᱟᱵᱮᱜᱼᱟ ᱯᱮ ᱩᱱᱟᱹᱜ ᱠᱚᱢ ᱮᱡᱽ ᱠᱷᱚᱱ, ᱚᱱᱟᱜᱮ ᱢᱟᱨᱟᱝ ᱠᱟᱛᱷᱟ᱾ ᱟᱨ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱛᱚ ᱟᱹᱵᱤᱱ ᱡᱟᱦᱟᱸᱭ ᱱᱚᱰᱮ ᱫᱷᱟᱹᱵᱤᱡ, ᱢᱚᱛᱞᱚᱵ ᱱᱤᱛᱚᱝᱟᱜ ᱥᱤᱪᱩᱭᱮᱥᱚᱱ ᱫᱷᱟᱹᱵᱤᱡ ᱡᱟᱦᱟᱸᱭ ᱠᱚ ᱚᱰᱤᱭᱮᱱᱥ ᱠᱚ ᱠᱩᱥᱤᱭᱟᱫ ᱵᱮᱱᱟ ᱟᱨ ᱟᱹᱰᱤ ᱜᱟᱱ ᱥᱟᱯᱳᱨᱴᱟᱨ ᱠᱚ ᱛᱟᱦᱮᱸ ᱠᱚᱜᱼᱟ, ᱛᱚ ᱩᱱᱠᱩ ᱠᱚ ᱪᱮᱫ ᱵᱮᱱ ᱢᱮᱛᱟ ᱠᱚᱣᱟ? ᱟᱵᱮᱱ ᱡᱟᱦᱟᱸ ᱰᱟᱭᱨᱮᱠᱴᱚᱨ ᱠᱚ ᱛᱟᱦᱮᱸ ᱞᱮᱱᱟ, ᱭᱟ ᱟᱵᱮᱱ ᱚᱠᱚᱭ ᱰᱮᱱᱥ ᱠᱚᱠᱚ ᱥᱮᱬᱟ ᱠᱮᱫ ᱵᱮᱱᱟ, ᱩᱱᱠᱩ ᱡᱚᱛᱚ᱾ ᱟᱹᱞᱤᱧ ᱫᱚ ᱡᱮ ᱚᱰᱤᱭᱮᱱᱥ ᱠᱚ ᱱᱤᱭᱟᱹ ᱠᱚᱜᱮᱞᱤᱧ ᱢᱮᱛᱟᱣ ᱠᱚᱣᱟ ᱡᱮ ᱩᱱᱠᱩ ᱠᱷᱟᱹᱛᱤᱨ ᱛᱮᱜᱮ ᱡᱮ ᱤᱧ ᱦᱟᱸᱰᱮ ᱠᱷᱚᱡ ᱱᱚᱰᱮᱧ ᱦᱮᱡ ᱮᱱᱟ᱾ ᱚᱱᱟ ᱞᱟᱹᱜᱤᱫ ᱛᱮ ᱟᱹᱰᱤ ᱥᱟᱨᱦᱟᱣ ᱤᱧ ᱮᱢᱟᱣ ᱠᱚᱣᱟ ᱡᱚᱛᱚ ᱚᱰᱤᱭᱮᱱᱥ ᱠᱚ᱾ ᱟᱨ ᱡᱮ ᱰᱟᱭᱨᱮᱠᱴᱚᱨ ᱠᱚ ᱢᱮᱱᱟᱜ ᱠᱚᱣᱟ, ᱡᱮ ᱡᱚᱛᱚ ᱠᱤᱪᱷᱩ ᱥᱟᱶᱛᱮ ᱠᱟᱹᱢᱤ ᱠᱟᱛᱮ ᱤᱧ ᱟᱹᱰᱤ ᱵᱮᱥᱤᱧ ᱵᱩᱡᱷᱟᱹᱣ ᱠᱮᱜᱼᱟ᱾ ᱟᱨ ᱢᱚᱡᱽ ᱜᱮ ᱩᱱᱠᱩ ᱠᱚ ᱥᱤᱠᱷᱟᱹᱣ ᱠᱤᱫᱤᱧᱟ ᱡᱮ ᱛᱤᱱᱟᱹᱜ ᱤᱧ ᱥᱩᱴᱤᱝ ᱠᱮᱜᱼᱟ, ᱤᱱᱟᱹᱜ ᱥᱩᱴᱤᱝ ᱥᱩᱴᱤᱝ ᱨᱮ ᱢᱤᱫᱴᱮᱡ ᱥᱤᱠ ᱧᱟᱢ ᱠᱮᱜᱼᱟᱹᱧ ᱡᱮ ᱱᱤᱭᱟᱹ ᱱᱚᱝᱠᱟ, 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 ᱡᱮ ᱵᱚᱞᱮ ᱡᱚᱛᱚ ᱦᱚᱲ ᱟᱹᱰᱤ ᱢᱚᱡᱽ ᱠᱚ ᱥᱤᱠᱷᱟᱹᱣ ᱠᱟᱛᱮ, ᱵᱚᱞᱮ ᱡᱚᱛᱚ ᱰᱟᱱᱥ ᱠᱚ ᱥᱮᱬᱟᱣ ᱠᱟᱛᱮ, ᱡᱚᱛᱚ ᱵᱚᱞᱮ ᱟᱹᱰᱤ ᱵᱮᱥ ᱜᱮ᱾ ᱛᱚ ᱟᱨ ᱡᱟᱹᱥᱛᱤ ᱠᱚᱥᱪᱮᱱ ᱵᱟᱵᱚ ᱫᱚᱦᱚᱭᱟ᱾ ᱮᱠᱪᱩᱭᱮᱞᱤ ᱨᱮ ᱛᱮᱦᱮᱧ ᱢᱟᱨᱤᱭᱟᱢ ᱥᱮᱛᱟᱜ ᱠᱷᱚᱱ ᱥᱩᱴᱤᱝ ᱮ ᱥᱮᱱ ᱞᱮᱱᱟ ᱟᱨ ᱴᱟᱭᱤᱢ ᱱᱤᱛᱚᱝ ᱦᱩᱭᱩᱜ ᱠᱟᱱᱟ, ᱢᱚᱛᱞᱚᱵ ᱧᱤᱫᱟᱹ 10ᱴᱟ ᱦᱩᱭᱩᱜ ᱠᱟᱱᱟ ᱟᱨ ᱥᱩᱴᱤᱝ ᱪᱟᱵᱟ ᱠᱟᱛᱮ ᱦᱮᱡ ᱠᱟᱛᱮ ᱤᱱᱴᱟᱨᱵᱷᱤᱭᱩ ᱮᱢᱮᱜᱼᱟ᱾ ᱟᱨ ᱤᱧ ᱦᱚᱸ ᱢᱚᱨᱱᱤᱝ ᱠᱷᱚᱱᱤᱧ ᱛᱟᱺᱜᱤ ᱞᱮᱫᱮᱭᱟ᱾ ᱛᱚ ᱟᱹᱵᱤᱱ ᱴᱟᱭᱤᱢ ᱮᱢ ᱵᱟᱠᱷᱨᱟ ᱟᱹᱰᱤ ᱟᱹᱰᱤ ᱥᱟᱨᱦᱟᱣ ᱟᱨ I hope ᱠᱤ ᱢᱟᱲᱟᱝ ᱥᱮᱫ ᱵᱷᱟᱹᱜᱤ ᱵᱤᱱ ᱠᱟᱹᱢᱤᱭᱟ, ᱟᱹᱞᱤᱧᱟᱜ ᱣᱤᱥ ᱛᱟᱦᱮᱱ ᱠᱟᱱᱟ᱾ ᱟᱨ ᱱᱚᱣᱟ ᱵᱷᱤᱰᱤᱭᱳ ᱨᱮ, ᱥᱯᱮᱥᱟᱞᱤ ᱱᱚᱣᱟ ᱵᱷᱤᱰᱤᱭᱳ ᱨᱮ ᱡᱟᱦᱟᱸ ᱟᱹᱰᱤ ᱞᱚᱜᱚᱱ ᱛᱮ ᱦᱩᱭ ᱟᱠᱟᱱᱟ, ᱛᱚ ᱡᱟᱦᱟᱱᱟᱜ ᱵᱮᱵᱟᱹᱲᱤᱡ ᱟᱞᱚᱯᱮ ᱠᱚᱢᱮᱱᱴᱟ᱾ ᱟᱨ ᱠᱤᱪᱷᱤ ᱜᱟᱱ ᱡᱮᱦᱮᱛᱩ ᱟᱡ ᱫᱩᱢᱠᱟ ᱠᱷᱚᱱ ᱦᱮᱡ ᱟᱠᱟᱱᱟ, ᱤᱧ ᱳᱰᱤᱥᱟ ᱠᱷᱚᱱ ᱢᱤᱱᱟᱹᱧᱟ, ᱠᱤᱪᱷᱤ ᱜᱟᱱ ᱡᱤᱱᱤᱥ ᱢᱤᱥᱴᱮᱠ ᱦᱚᱸ ᱣᱟᱨᱰᱤᱝᱥ ᱨᱮᱦᱚᱸ ᱛᱟᱦᱮᱱ ᱜᱮᱭᱟ, ᱛᱚ ᱚᱱᱟ ᱠᱚᱦᱚᱸ, ᱛᱚ ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ ᱡᱟᱦᱟᱱᱟᱜ ᱫᱷᱚᱨᱚ ᱢᱤᱥᱴᱮᱠ ᱟᱠᱟᱱᱟ᱾ ᱥᱳ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱢ ᱦᱚᱸ ᱥᱟᱨᱦᱟᱣ ᱟᱨ ᱟᱯᱮ ᱡᱚᱛᱚ ᱦᱚᱲ ᱠᱚ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱢᱟ ᱛᱚᱵᱮ ᱠᱷᱟᱱ ᱡᱚᱦᱟᱨ ᱜᱮ᱾ ᱡᱚᱦᱟᱨ ᱜᱮ᱾